ᱥᱟᱱᱟᱢ ᱜᱟᱛᱮ ᱠᱚ ᱱᱚᱜᱼᱚᱭ ᱧᱮᱞ ᱛᱟᱵᱚ ᱯᱮ, ᱜᱟᱹᱰᱤ ᱩᱞᱴᱟᱹᱭᱮᱱ ᱛᱟᱠᱚᱣᱟ ᱠᱟᱹᱢᱤ ᱦᱚᱲ ᱱᱩᱠᱩ᱾ आप सुने थे, जैसे वो लोग बोला डाउन किए, डाउन किए, हर हरा के डाउन किए थे, लेकिन अपने आप एक ठो नहीं घुस पाया, इसलिए ले लिया उधर, अपने खींच लिया। भारी था ना उधर, खाली नहीं हुआ था, इसलिए खींच लिया, नहीं तो आपका ठीक था, कोई दिक्कत नहीं था आपका। उतना नहीं उठाना है, कह के भर रहे हैं ना मिट्टी, कम में एक दो को उठाइए और खींचने बोलिए उसको, तब आपका ठीक रहेगा। आप लोग ᱧᱮᱞ ᱛᱟᱠᱚ ᱯᱮ ᱜᱟᱹᱰᱤ ᱥᱟᱱᱟᱢ ᱵᱚᱭᱦᱟ ᱠᱚ ᱩᱞᱴᱟᱹᱭᱮᱱ ᱛᱟᱠᱚᱣᱟ᱾ उसको तो वहाँ देखना चाहिए पहले, क्या हो गया, उसके बाद गाड़ी ले जाना चाहिए। लेकिन आप लोग ᱵᱤᱱᱟᱹ ᱱᱚᱣᱟ ᱫᱟᱨᱦᱟ ᱨᱮ ᱩᱞᱴᱟᱹᱣ ᱠᱟᱱᱟ, ᱥᱟᱱᱟᱢ ᱜᱟᱛᱮ ᱠᱚ ᱧᱮᱞ ᱫᱟᱲᱮᱭᱟᱜ ᱠᱟᱱᱟ ᱯᱮ᱾ ᱱᱩᱠᱩ ᱱᱚᱰᱮ ᱨᱳᱰ ᱨᱮ ᱢᱟᱲᱟᱝ ᱞᱟᱦᱟ ᱜᱟᱹᱰᱤ ᱢᱤᱫᱴᱮᱡ ᱩᱞᱴᱟᱹᱭᱮᱱ ᱛᱟᱠᱚ, ᱚᱱᱟ ᱵᱟᱫᱽ ᱱᱚᱣᱟ ᱵᱤᱱᱟᱹ ᱠᱟᱭᱞᱮ ᱯᱤᱪᱷᱮ ᱱᱩᱭ ᱯᱤᱪᱷᱮ ᱠᱮᱫᱟ, ᱯᱤᱪᱷᱮ ᱠᱮᱫᱟ ᱛᱟᱭᱚᱢ ᱥᱮᱫ, ᱚᱱᱛᱮ ᱩᱞᱴᱟᱹᱭᱮᱱ᱾ ᱦᱟᱱᱮ ᱧᱮᱞ ᱫᱟᱲᱮᱭᱟᱜ ᱠᱟᱱᱟ ᱯᱮ ᱥᱟᱱᱟᱢ ᱜᱟᱛᱮ ᱠᱚ, ᱪᱮᱫ ᱞᱮᱠᱟ ᱩᱞᱴᱟᱹᱭᱮᱱ ᱛᱟᱠᱚᱣᱟ᱾ ᱢᱤᱫᱴᱮᱱ ᱦᱟᱱ ᱦᱟᱸᱰᱮ ᱢᱟᱲᱟᱝ ᱦᱟᱱᱟ ᱩᱞᱴᱟᱹᱭᱮᱱᱟ, ᱚᱱᱟ ᱵᱟᱫᱽ ᱨᱮ ᱱᱚᱣᱟ ᱩᱞᱴᱟᱹᱭᱮᱱ ᱛᱟᱠᱚᱣᱟ᱾ ᱥᱟᱱᱟᱢ ᱜᱟᱛᱮ ᱠᱚᱯᱮ ᱧᱮᱞ ᱫᱟᱲᱮᱭᱟᱜ ᱠᱟᱱ ᱜᱮᱭᱟ᱾ ᱛᱚ ᱜᱟᱹᱰᱤ ᱩᱞᱴᱟᱹᱣᱮᱱᱟ, ᱴᱷᱤᱠ ᱜᱮᱭᱟ, ᱯᱟᱨ ᱦᱚᱲ ᱠᱚᱫᱚ ᱠᱚ ᱴᱷᱤᱠ ᱜᱮᱭᱟ ᱱᱟᱦᱟᱜ, ᱪᱟᱞᱟᱣ ᱠᱚ, ᱜᱟᱹᱰᱤ ᱪᱟᱞᱟᱣ ᱠᱚᱫᱚ᱾ ᱵᱤᱱᱟ ᱵᱚᱞᱮ ᱦᱟᱹᱵᱤᱡ ᱯᱤᱪᱷᱮ ᱛᱟᱦᱮᱱᱟᱭ ᱱᱩᱭ, ᱚᱱᱟ ᱠᱷᱟᱹᱛᱤᱨ ᱛᱮ᱾ ᱦᱮᱞᱳ᱾ ᱚᱱᱮ ᱧᱩᱨᱩᱜ ᱠᱟᱱᱟ ᱦᱚᱸ, ᱢᱮᱱᱟᱜᱼᱟ, ᱤᱭᱟᱹ ᱠᱟᱱᱟ᱾ वो है, वही छानने के लिए वो छान देते ना। किसमें छाने हैं? ये नहीं टप्पा। टप्पा टप्पा नहीं। इसका ऊपर तुम्हारा दबा नहीं। ᱛᱚ ᱱᱚᱜᱼᱚᱭ ᱱᱚᱣᱟ ᱤᱭᱟᱹᱭᱮᱱᱟ, ᱨᱟᱠᱟᱵ ᱞᱮᱫᱟᱭ ᱤᱭᱟᱹ ᱞᱟᱹᱜᱤᱫ, ᱩᱱ ᱚᱠᱛᱚ ᱜᱮ ᱚᱨ ᱠᱮᱜᱼᱟᱭ ᱟᱨ ᱩᱞᱴᱟᱹᱭᱮᱱᱟ ᱱᱚᱣᱟ ᱜᱟᱹᱰᱤ᱾ ᱧᱮᱞ ᱫᱟᱲᱮ ᱛᱟᱵᱚᱱ ᱠᱟᱱᱟ ᱯᱮ ᱜᱟᱛᱮ ᱠᱚ, ᱱᱚᱜᱼᱚᱭ ᱵᱟᱹᱞᱴᱤ ᱟᱛᱟᱝ ᱦᱩᱭ ᱠᱟᱱᱟ, ᱚᱸᱰᱮ ᱦᱟᱭᱰᱨᱳᱞᱤᱠ ᱡᱚᱨᱚᱜ ᱠᱟᱱᱟ᱾ ᱛᱚ ᱱᱚᱣᱟ ᱧᱮᱞᱚᱜ ᱠᱟᱱᱟ, ᱱᱚᱣᱟ ᱫᱚ ᱚᱱᱟ ᱰᱟᱞᱟ ᱨᱟᱠᱟᱵ ᱮᱫ ᱛᱟᱦᱮᱱᱟ, ᱚᱱᱟ ᱡᱚᱠᱷᱚᱱ ᱩᱞᱴᱟᱹᱭᱮᱱ ᱛᱟᱭᱟ, ᱵᱟᱠᱷᱟᱱ ᱩᱱᱤ ᱫᱚ ᱜᱟᱹᱞᱛᱤ ᱫᱚ ᱵᱟᱭ ᱜᱟᱹᱞᱛᱤ ᱠᱟᱜᱼᱟ᱾ ᱚᱱᱟ ᱩᱱ ᱚᱠᱛᱚ ᱰᱟᱞᱟ ᱨᱟᱠᱟᱵ ᱠᱮᱫᱟ ᱟᱨ ᱩᱱ ᱚᱠᱛᱚ ᱜᱮ ᱦᱟᱱᱟ ᱟᱲᱮ ᱜᱟᱰᱷᱟ ᱛᱟᱦᱮᱸ ᱠᱟᱱᱟ, ᱩᱱ ᱚᱠᱛᱚ ᱩᱞᱴᱟᱹᱭᱮᱱ ᱛᱟᱭᱟ᱾ ᱟᱨ ᱦᱟᱱᱮ ᱧᱮᱞᱚᱜ ᱠᱟᱱ, ᱚᱱᱟ ᱫᱚ ᱯᱤᱪᱷᱞᱟᱹ ᱯᱤᱪᱷᱞᱟᱹ ᱛᱮ ᱚᱱᱟ ᱡᱚᱠᱷᱚᱡ ᱜᱮ ᱩᱞᱴᱟᱹᱣ ᱟᱠᱟᱱ ᱛᱟᱭᱟ᱾ ᱥᱟᱱᱟᱢ ᱜᱟᱛᱮ ᱠᱚ, 6 ᱞᱟᱭᱤᱱ ᱨᱮᱱᱟᱜ ᱠᱟᱹᱢᱤ ᱮᱛᱚᱦᱚᱵ ᱟᱠᱟᱱᱟ᱾ ᱚᱱᱟ ᱨᱳᱰ ᱨᱮᱜᱮ ᱱᱤᱭᱩ ᱱᱤᱭᱩ ᱨᱮᱜᱮ ᱠᱚ ᱱᱤᱝᱠᱟ ᱠᱚ ᱦᱩᱭᱩᱜ ᱠᱟᱱ ᱛᱟᱠᱚᱣᱟ᱾ ᱥᱟᱵᱫᱷᱟᱱᱤ ᱯᱩᱨᱵᱚᱠ ᱛᱮ ᱵᱟᱝ ᱠᱚ ᱠᱟᱹᱢᱤᱭᱮᱫᱟ ᱱᱩᱠᱩ, ᱚᱱᱟ ᱠᱷᱟᱹᱛᱤᱨ ᱛᱮ ᱱᱚᱜᱼᱚ ᱱᱤᱝᱠᱟ ᱦᱩᱭᱩᱜ ᱠᱟᱱ ᱛᱟᱠᱚᱣᱟ᱾ ᱧᱮᱞ ᱫᱟᱲᱮ ᱛᱟᱵᱚᱱ ᱠᱟᱱᱟ ᱯᱮ ᱥᱟᱱᱟᱢ ᱜᱟᱛᱮ ᱠᱚ᱾ ᱛᱚ ᱱᱚᱜᱼᱚᱭ ᱥᱮ ᱧᱮᱞ ᱫᱟᱲᱮ ᱛᱟᱵᱚᱱ ᱠᱟᱱᱟ ᱯᱮ ᱥᱟᱱᱟᱢ ᱜᱟᱛᱮ ᱠᱚ, 6 ᱞᱟᱭᱤᱱ ᱠᱟᱹᱢᱤ ᱮᱛᱚᱦᱚᱵ ᱠᱟᱱᱟ᱾ ᱟᱨ ᱱᱚᱣᱟ 6 ᱞᱟᱭᱤᱱ ᱨᱮ ᱮᱛᱚᱦᱚᱵ ᱚᱠᱛᱚ ᱨᱮᱜᱮ ᱵᱟᱨᱭᱟ ᱜᱟᱹᱰᱤ ᱩᱞᱴᱟᱹᱣ ᱮᱱᱟ᱾ ᱢᱟ ᱮᱱᱮᱠᱷᱟᱱ ᱢᱩᱪᱟᱹᱫ ᱡᱚᱦᱟᱨ᱾ ᱱᱮᱠᱥᱴ ᱟᱨᱚ ᱪᱮᱫ ᱞᱮᱠᱟ ᱦᱩᱭᱩᱜ ᱛᱟᱠᱚᱣᱟ, ᱠᱟᱹᱢᱤ ᱠᱚ ᱡᱟᱹᱨᱤ ᱠᱚ ᱫᱚᱦᱚ ᱟᱠᱟᱫ ᱛᱟᱵᱚᱱᱟ᱾ ᱱᱮᱠᱥᱴ ᱞᱮᱠᱟᱛᱤᱧ ᱵᱟᱰᱟᱭ ᱦᱚᱪᱚ ᱵᱚᱱ ᱛᱟᱵᱚᱱᱟ ᱟᱨ ᱧᱮᱞ ᱦᱚᱸᱧ ᱧᱮᱞ ᱦᱚᱪᱚ ᱵᱚᱱ ᱛᱟᱵᱚᱱᱟ᱾ ᱢᱟ ᱮᱱᱮᱠᱷᱟᱱ ᱢᱩᱪᱟᱹᱫ ᱡᱚᱦᱟᱨ᱾ ᱱᱚᱜᱼᱚᱭ ᱧᱮᱞᱚᱜ ᱠᱟᱱ ᱱᱚᱣᱟ ᱜᱟᱹᱰᱤ ᱫᱚ ᱚᱱᱟ ᱰᱟᱞᱟ ᱨᱟᱠᱟᱵ ᱚᱠᱛᱚ, ᱩᱱ ᱚᱠᱛᱚ ᱩᱞᱴᱟᱹᱣ ᱟᱠᱟᱱᱟ᱾ ᱢᱟ ᱮᱱᱠᱷᱟᱱ ᱢᱩᱪᱟᱹᱫ ᱡᱚᱦᱟᱨ ᱥᱟᱱᱟᱢ ᱜᱟᱛᱮ ᱠᱚ, ᱟᱨ ᱱᱮᱠᱥᱴ ᱵᱷᱤᱰᱤᱭᱳ ᱞᱮᱠᱟᱛᱮ ᱟᱨᱤᱧ ᱵᱟᱰᱟᱭ ᱦᱚᱪᱚ ᱵᱚᱱ ᱛᱟᱵᱚᱱᱟ ᱠᱟᱹᱢᱤ ᱠᱚ ᱪᱮᱫ ᱞᱮᱠᱟ ᱦᱩᱭᱩᱜᱼᱟ ᱟᱨ ᱪᱮᱫ